ᱡᱚᱦᱟᱨ ᱥᱟᱱᱟᱢ ᱠᱚ, ᱤᱧ ᱜᱮ ᱚᱞ ᱠᱷᱚᱵᱟ ᱵᱟᱦᱟᱫᱩᱨ ᱴᱩᱰᱩ᱾ ᱱᱤᱛᱚᱜ ᱱᱚᱜᱼᱚᱭ ᱯᱮ ᱧᱮᱞ ᱧᱟᱢᱮᱫ ᱛᱟᱵᱚᱱᱟ, ᱱᱚᱜᱼᱚᱭ ᱪᱚᱴ ᱠᱚᱭᱚᱜ ᱛᱟᱵᱚᱱ ᱯᱮ, ᱤᱧ ᱡᱟᱦᱟᱸ ᱨᱮ ᱢᱤᱱᱟᱹᱧᱟ, ᱡᱟᱦᱟᱸ ᱡᱷᱟᱹᱵᱩᱣᱟᱹ ᱨᱮ ᱢᱤᱱᱟᱹᱧᱟ, ᱚᱱᱟ ᱡᱷᱟᱹᱵᱩᱣᱟᱹ ᱞᱟᱛᱟᱨ ᱨᱮ ᱢᱤᱱᱟᱹᱧᱟ, ᱡᱟᱦᱟᱸ ᱡᱷᱟᱹᱵᱩᱣᱟᱹ ᱞᱟᱛᱟᱨ ᱨᱮ ᱢᱤᱱᱟᱹᱧᱟ, ᱚᱱᱟ ᱡᱷᱟᱹᱵᱩᱣᱟᱹ ᱪᱚᱴ ᱨᱮ ᱧᱮᱞ ᱧᱟᱢ ᱛᱟᱵᱚᱱ ᱯᱮ, ᱱᱚᱜᱼᱚᱭ ᱛᱤᱱᱟᱹᱜ ᱰᱮᱧᱡᱟᱨ ᱡᱤᱱᱤᱥ ᱦᱚᱸ ᱢᱮᱱᱟᱜᱼᱟ᱾ ᱚᱱᱟ ᱰᱮᱧᱡᱟᱨ ᱡᱤᱱᱤᱥ ᱞᱟᱛᱟᱨ ᱨᱮᱦᱚᱸ ᱤᱧ ᱱᱚᱰᱮ ᱢᱤᱱᱟᱹᱧᱟ ᱱᱤᱛᱚᱜ᱾ ᱱᱚᱜᱼᱚᱭ ᱤᱧ ᱡᱩᱢ ᱧᱚᱜᱮᱜᱼᱟ ᱛᱟᱵᱚᱱ, ᱯᱟᱞᱮ ᱯᱮ ᱧᱮᱞ ᱧᱟᱢ ᱫᱟᱲᱮᱭᱟᱜᱼᱟ᱾ ᱱᱟᱦᱟᱜ ᱡᱩᱢ ᱧᱚᱜ ᱠᱮᱜ ᱟᱹᱧ, ᱯᱟᱞᱮ ᱯᱮ ᱧᱮᱞ ᱧᱟᱢ ᱫᱟᱲᱮᱭᱟᱜ ᱠᱟᱱᱟ ᱥᱮ ᱵᱟᱝᱟ᱾ ᱡᱟᱦᱳ, ᱞᱟᱛᱟᱨ ᱠᱷᱚᱱ ᱩᱱᱟᱹᱜ ᱠᱞᱤᱭᱟᱨ ᱵᱟᱝ ᱧᱮᱞᱚᱜ ᱠᱟᱱᱟ᱾ ᱱᱚᱣᱟ ᱡᱷᱟᱹᱵᱩᱣᱟᱹ ᱪᱚᱴ ᱨᱮ ᱢᱮᱱᱟᱜᱼᱟ᱾ ᱟᱨ ᱱᱟᱦᱟᱜ ᱤᱧ ᱡᱟᱦᱟᱸ ᱡᱷᱟᱹᱵᱩᱣᱟᱹ ᱞᱟᱛᱟᱨ ᱨᱮ ᱢᱤᱱᱟᱹᱧᱟ, ᱚᱱᱟ ᱪᱚᱴ ᱨᱮ ᱢᱮᱱᱟᱜᱼᱟ ᱮᱛᱠᱟ᱾ ᱟᱹᱰᱤ ᱵᱚᱛᱚᱨ ᱜᱮ, ᱟᱨᱟᱜ ᱜᱮ ᱧᱮᱞᱚᱜ ᱠᱟᱱᱟ, ᱮᱛᱠᱟ ᱠᱟᱱᱟ᱾ ᱡᱟᱦᱳ, ᱚᱱᱟ ᱮᱛᱠᱟ ᱡᱷᱟᱹᱣᱟᱹ ᱞᱟᱛᱟᱨ ᱨᱮ ᱤᱧ ᱱᱚᱰᱮ ᱱᱤᱛᱚᱜ ᱢᱤᱱᱟᱹᱧᱟ᱾ ᱧᱮᱞ ᱞᱮᱠᱷᱟᱱ ᱟᱹᱰᱤ ᱵᱚᱛᱚᱨ ᱜᱮ ᱧᱮᱞᱚᱜ ᱠᱟᱱᱟ᱾ ᱮᱱᱛᱮ ᱨᱮᱦᱚᱸ ᱤᱧ ᱚᱠᱟ ᱫᱤᱞ ᱛᱮᱪᱚ ᱱᱚᱰᱮ ᱱᱤᱛᱚᱜ ᱱᱚᱣᱟ ᱮᱛᱠᱟ ᱡᱷᱟᱹᱣᱟᱹ ᱞᱟᱛᱟᱨ ᱨᱮ ᱢᱤᱱᱟᱹᱧᱟ, ᱚᱱᱟ ᱫᱚ ᱚᱦᱚᱧ ᱞᱟᱹᱭ ᱠᱮᱭᱟ ᱤᱧ ᱦᱚᱸ᱾ ᱛᱚ, ᱱᱤᱛᱚᱜ ᱚᱱᱮ ᱧᱮᱞ ᱛᱟᱵᱚᱱ ᱯᱮ, ᱱᱚᱜᱼᱚᱭ ᱪᱚᱴ ᱨᱮ ᱮᱛᱠᱟ ᱡᱚ ᱠᱟᱱᱟ᱾ ᱟᱹᱰᱤ ᱰᱮᱧᱡᱟᱨ ᱜᱮ, ᱦᱟᱱᱮ ᱟᱹᱰᱤ ᱦᱚᱲᱟᱜ ᱮᱛᱠᱟ ᱢᱮᱱᱟᱜᱼᱟ᱾ ᱡᱟᱦᱳ, ᱯᱟᱞᱮ ᱱᱤᱛᱚᱜ ᱱᱟᱦᱟᱜ ᱥᱤᱛᱩᱝ ᱟᱹᱣᱨᱤ ᱡᱩᱨᱩᱜ ᱛᱮ ᱚᱱᱟ ᱮᱛᱠᱟ ᱨᱮᱱᱟᱜ ᱥᱩᱸᱜᱟᱹ ᱱᱟᱦᱟᱜ ᱟᱹᱣᱨᱤ ᱯᱟᱥᱱᱟᱣᱚᱜᱼᱟ, ᱥᱮ ᱛᱟᱨᱟ ᱟᱹᱣᱨᱤ ᱵᱤᱞᱤ ᱜᱟᱱᱚᱜᱼᱟ, ᱱᱚᱣᱟ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱱᱚᱣᱟ ᱡᱚᱠᱷᱚᱱ ᱱᱚᱣᱟ ᱮᱛᱠᱟ ᱵᱤᱞᱤᱜᱼᱟ ᱥᱮ ᱟᱨ ᱵᱟᱝ ᱥᱤᱛᱩᱝ ᱡᱳᱨ ᱤᱫᱤᱜᱼᱟ, ᱩᱱ ᱡᱚᱠᱷᱟᱜ ᱫᱚ ᱱᱚᱣᱟ ᱥᱩᱨ ᱛᱮ ᱚᱠᱚᱭ ᱦᱚᱸ ᱵᱟᱝ ᱠᱚ ᱥᱮᱴᱮᱨ ᱫᱟᱲᱮᱭᱟᱜᱼᱟ ᱟᱨ ᱟᱹᱰᱤ ᱵᱚᱛᱚᱨ ᱜᱮ ᱵᱩᱡᱷᱟᱹᱜᱼᱟ᱾ ᱵᱚᱛᱚᱨ ᱢᱮᱱᱫᱚ ᱱᱚᱣᱟ ᱨᱮᱱᱟᱜ ᱡᱟᱦᱟᱸ ᱟᱡᱟᱜ ᱜᱩᱬᱚ ᱢᱮᱱᱟᱜᱼᱟ, ᱚᱱᱟ ᱜᱩᱬᱚ ᱤᱫᱤ ᱠᱟᱛᱮ ᱜᱮ ᱱᱚᱰᱮ ᱥᱮᱴᱮᱨᱚᱜ ᱥᱮ ᱟᱨ ᱱᱚᱣᱟ ᱞᱟᱛᱟᱨ ᱛᱮ ᱦᱤᱡᱩᱜ ᱫᱚ ᱟᱹᱰᱤ ᱰᱮᱧᱡᱟᱨ ᱜᱮ ᱵᱩᱡᱷᱟᱹᱜᱼᱟ, ᱟᱹᱰᱤ ᱵᱚᱛᱚᱨ ᱜᱮ ᱵᱩᱡᱷᱟᱹᱜᱼᱟ᱾ ᱡᱟᱦᱳ, ᱟᱨᱟᱜ ᱢᱟ ᱟᱹᱰᱤ ᱟᱨᱟᱜ ᱜᱮ ᱧᱮᱞᱚᱜ ᱠᱟᱱᱟ, ᱯᱟᱞᱮᱱ ᱵᱤᱞᱤ ᱫᱚ ᱦᱩᱭ ᱠᱟᱱᱟ, ᱢᱮᱱᱠᱷᱟᱱ ᱥᱤᱛᱩᱝ ᱨᱮᱱᱟᱜ ᱡᱳᱨ ᱯᱨᱚᱵᱷᱟᱵᱽ ᱟᱹᱣᱨᱤᱭᱟᱜ ᱛᱮ ᱚᱱᱟ ᱮᱛᱠᱟ ᱥᱩᱸᱜᱟᱹ ᱵᱟᱝ ᱚᱴᱟᱝ ᱟᱠᱟᱱᱟ᱾ ᱚᱱᱟᱛᱮ ᱱᱤᱛᱚᱜ ᱱᱚᱰᱮ ᱩᱱᱟᱹᱜ ᱱᱟᱦᱟᱜ ᱟᱸᱴ ᱵᱟᱝ ᱵᱩᱡᱷᱟᱹᱜ ᱠᱟᱱᱟ ᱥᱮ ᱟᱨ ᱵᱟᱝ ᱱᱚᱰᱮᱧ ᱥᱮᱴᱮᱨ ᱫᱟᱲᱮ ᱟᱠᱟᱫᱼᱟ᱾ ᱚᱱᱟ ᱨᱮᱱᱟᱜ ᱚᱠᱛᱚ ᱤᱫᱤ ᱠᱟᱛᱮ ᱡᱟᱦᱟᱸ ᱛᱤᱱ ᱨᱮ ᱱᱟᱦᱟᱜ ᱱᱚᱣᱟ ᱨᱮᱱᱟᱜ ᱥᱩᱸᱜᱟᱹ ᱚᱴᱟᱝᱚᱜᱼᱟ, ᱩᱱ ᱚᱠᱛᱚ ᱫᱚ ᱱᱚᱰᱮ ᱫᱚ ᱚᱠᱚᱭ ᱦᱚᱸ ᱚᱦᱚᱜᱮ ᱥᱮᱴᱮᱨ ᱠᱮᱭᱟᱭ, ᱟᱹᱰᱤ ᱰᱮᱧᱡᱟᱨ ᱜᱮ ᱟᱹᱭᱠᱟᱹᱜᱼᱟ᱾ ᱛᱚ ᱦᱟᱯᱮ ᱟᱨᱦᱚᱸ ᱠᱞᱤᱭᱟᱨ ᱧᱚᱜ ᱧᱮᱞ ᱫᱮᱠᱷᱟᱣ ᱟᱵᱚᱱᱟ᱾ ᱢᱟᱱᱮ ᱯᱷᱨᱚᱱᱴ ᱠᱮᱢᱮᱨᱟ ᱛᱮ᱾ ᱱᱚᱣᱟ ᱵᱮᱠ ᱠᱮᱢᱮᱨᱟ, ᱯᱷᱨᱚᱱᱴ ᱫᱚ ᱵᱟᱝ, ᱵᱮᱠ ᱠᱮᱢᱮᱨᱟ ᱛᱮ ᱱᱚᱜᱼᱚᱭ ᱧᱮᱞ ᱛᱟᱵᱚᱱ ᱯᱮ ᱚᱠᱟ ᱞᱮᱠᱟ ᱟᱨᱟᱜ ᱧᱮᱞᱚᱜ ᱠᱟᱱᱟ, ᱛᱤᱱᱟᱹᱝ ᱡᱚ ᱠᱟᱱᱟ, ᱚᱠᱟ ᱞᱮᱠᱟ᱾ ᱡᱟᱦᱳ ᱪᱮᱛᱟᱱ ᱵᱮᱲᱟ ᱛᱟᱨᱟᱥ ᱤᱫᱤ ᱠᱟᱛᱮ ᱦᱚᱸ ᱩᱱᱟᱹᱜ ᱠᱞᱤᱭᱟᱨ ᱵᱟᱭ ᱧᱮᱞᱚᱜ ᱠᱟᱱ ᱜᱮᱭᱟ᱾ ᱱᱚᱣᱟ ᱫᱚ ᱥᱤᱠᱟᱹᱲ ᱡᱷᱟᱹᱣᱟᱹ ᱠᱟᱱᱟ᱾ ᱚᱱᱟ ᱥᱤᱠᱟᱹᱲ ᱡᱷᱟᱹᱣᱟᱹ ᱨᱮ ᱱᱟᱦᱟᱜ ᱡᱚ ᱟᱠᱟᱱᱟ᱾ ᱤᱧ ᱚᱱᱟ ᱥᱤᱠᱟᱹᱲ ᱡᱷᱟᱹᱣᱟᱹ ᱞᱟᱛᱟᱨ ᱨᱮ ᱢᱤᱱᱟᱹᱧᱟ᱾ ᱛᱚᱵᱮ ᱥᱟᱱᱟᱢ ᱠᱚᱴᱷᱮᱱ ᱠᱟᱛᱷᱟᱧ ᱫᱚᱦᱚ ᱠᱮᱜᱼᱟ, ᱱᱚᱣᱟ ᱵᱷᱤᱰᱤᱭᱳ ᱚᱠᱟ ᱞᱮᱠᱟ ᱵᱚᱱ ᱵᱩᱡᱷᱟᱹᱣ ᱠᱮᱜᱼᱟ ᱥᱮ ᱟᱨ ᱵᱟᱝ ᱱᱚᱣᱟ ᱮᱛᱠᱟ ᱤᱫᱤ ᱠᱟᱛᱮ ᱥᱮ ᱮᱛᱠᱟ ᱵᱟᱨᱮᱛᱮ ᱡᱟᱦᱟᱸᱭ ᱠᱚ ᱪᱮᱫ ᱠᱚᱵᱚᱱ ᱵᱟᱲᱟᱭᱟ, ᱚᱱᱟ ᱠᱚᱢᱮᱱᱴ ᱛᱟᱞᱟ ᱛᱮᱵᱚᱱ ᱞᱟᱹᱭ ᱢᱟ᱾ ᱱᱚᱣᱟ ᱮᱛᱠᱟ ᱫᱚ ᱥᱟᱹᱨᱤᱜᱮ ᱟᱵᱚ ᱟᱹᱫᱤᱵᱟᱹᱥᱤ ᱠᱚᱵᱚᱱ ᱞᱟᱹᱠᱛᱤᱭᱟᱜᱼᱟ ᱥᱮ ᱵᱟᱝᱟ? ᱮᱛᱠᱟ ᱡᱚ ᱥᱮ ᱮᱛᱠᱟ ᱨᱮᱦᱮᱫ ᱥᱮ ᱮᱛᱠᱟ ᱥᱟᱠᱟᱢ ᱪᱮᱫ ᱪᱮᱫ ᱞᱟᱹᱠᱛᱤ ᱨᱮ ᱞᱟᱜᱟᱜᱼᱟ ᱟᱵᱚ ᱠᱚ ᱞᱟᱹᱜᱤᱫ? ᱱᱚᱣᱟ ᱨᱮᱱᱟᱜ ᱠᱤᱪᱷᱩᱜᱟᱱ ᱪᱮᱫ ᱨᱟᱱ ᱜᱩᱱ ᱠᱚ ᱢᱮᱱᱟᱜ ᱠᱷᱟᱱ ᱦᱚᱸ ᱱᱚᱣᱟ ᱠᱚᱢᱮᱱᱴ ᱛᱟᱞᱟ ᱛᱮᱵᱚᱱ ᱞᱟᱹᱭ ᱥᱚᱫᱚᱨ ᱢᱟ, ᱥᱟᱱᱟᱢ ᱵᱚᱱ ᱵᱟᱲᱟᱭᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱟᱨᱦᱚᱸ ᱤᱧ ᱜᱮ ᱚᱞᱠᱷᱚ ᱵᱟᱵᱟ ᱦᱟᱹᱫᱩ ᱴᱩᱰᱩ ᱯᱟᱦᱴᱟ ᱠᱷᱚᱱ ᱞᱟᱥᱟᱬᱦᱮᱫ ᱡᱚᱦᱟᱨ᱾